ᱡᱚᱛᱚ ᱠᱚ ᱥᱟᱹᱜᱩᱱ ᱫᱟᱨᱟᱢ᱾ ᱟᱹᱰᱤ ᱫᱤᱱ ᱤᱭᱩᱴᱩᱵᱽ ᱪᱮᱱᱮᱞ ᱨᱮ ᱵᱷᱤᱰᱤᱭᱳ ᱵᱟᱹᱧ ᱮᱢ ᱠᱟᱜ ᱛᱟᱦᱮᱱᱟ, ᱱᱚᱣᱟ ᱞᱟᱹᱜᱤᱫ ᱤᱠᱟᱹᱧ ᱯᱮ᱾ ᱟᱨ ᱛᱮᱦᱮᱧ ᱱᱚᱜᱼᱚᱭ ᱱᱟᱣᱟ ᱵᱷᱤᱰᱤᱭᱳ ᱟᱛᱮᱧ ᱦᱮᱡ ᱟᱠᱟᱱᱟ᱾ ᱟᱨ ᱛᱮᱦᱮᱧ ᱫᱚᱧ ᱪᱟᱞᱟᱜ ᱠᱟᱱᱟ ᱢᱤᱫᱴᱮᱱ ᱥᱟᱱᱛᱟᱲ ᱟᱛᱳ, ᱥᱟᱱᱛᱟᱲ ᱴᱚᱴᱷᱟ, ᱱᱟᱞᱟᱠᱚᱪᱟ ᱟᱛᱳ᱾ ᱚᱱᱟ ᱴᱚᱴᱷᱟ ᱨᱮ ᱡᱟᱦᱟᱸ ᱯᱨᱟᱭᱢᱟᱨᱤ ᱥᱠᱩᱞ ᱢᱮᱱᱟᱜᱼᱟ, ᱚᱱᱟ ᱯᱨᱟᱭᱢᱟᱨᱤ ᱥᱠᱩᱞ ᱠᱚᱨᱮ ᱟᱹᱰᱤᱜᱟᱱ 99% ᱥᱟᱱᱛᱟᱲ ᱜᱤᱫᱽᱨᱟᱹ ᱢᱮᱱᱟᱜ ᱠᱚᱣᱟ᱾ ᱚᱱᱟ ᱥᱠᱩᱞ ᱠᱚᱨᱮ ᱪᱤᱠᱟᱹ ᱠᱟᱛᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱮᱛᱚᱦᱚᱵ ᱜᱟᱱᱚᱜᱼᱟ, ᱚᱱᱟ ᱤᱫᱤ ᱠᱟᱛᱮ ᱜᱟᱞᱢᱟᱨᱟᱣ ᱢᱤᱫᱴᱟᱝ ᱫᱚᱦᱚ ᱦᱩᱭ ᱠᱟᱱᱟ᱾ ᱚᱱᱟ ᱜᱟᱞᱢᱟᱨᱟᱣ ᱨᱮ ᱥᱮᱞᱮᱫ ᱞᱟᱹᱜᱤᱫ ᱜᱤᱧ ᱪᱟᱞᱟᱜ ᱠᱟᱱᱟ᱾ ᱚᱸᱰᱮ ᱟᱨᱦᱚᱸ ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱨᱮᱱ ᱨᱤᱯᱨᱮᱡᱮᱱᱴᱮᱴᱤᱵᱷ ᱠᱚ ᱢᱮᱱᱟᱜ ᱠᱚᱣᱟ, ᱩᱱᱠᱩ ᱠᱚ ᱛᱟᱦᱮᱱᱟ, ᱤᱧ ᱦᱚᱧ ᱛᱟᱦᱮᱱᱟ᱾ ᱚᱸᱰᱮ ᱟᱛᱳ ᱨᱮᱱ ᱦᱚᱲ ᱠᱚ ᱥᱟᱶ, ᱚᱱᱟ ᱴᱚᱴᱷᱟ ᱨᱮᱱ ᱦᱚᱲ ᱠᱚ ᱥᱟᱶ, ᱜᱚ-ᱵᱟᱵᱟ ᱠᱚ ᱥᱟᱶ ᱜᱟᱞᱢᱟᱨᱟᱣ ᱦᱩᱭᱩᱜᱼᱟ᱾ ᱪᱚᱞᱚ ᱮᱱᱠᱷᱟᱱ ᱚᱱᱟ ᱜᱟᱞᱢᱟᱨᱟᱣ ᱵᱚᱱ ᱧᱮᱞᱟ᱾ ᱱᱚᱜᱼᱚᱭ ᱥᱟᱹᱛ ᱥᱟᱯᱲᱟᱣ ᱠᱟᱱᱟ᱾ ᱟᱫᱚ ᱱᱚᱜᱼᱚᱭ ᱜᱟᱹᱰᱤ ᱥᱟᱵ ᱠᱟᱛᱮ ᱮᱠᱟᱞ ᱱᱤᱛᱚᱜ ᱫᱚᱧ ᱩᱰᱩᱝᱚᱜᱼᱟ᱾ ᱪᱚᱞᱚ ᱮᱱᱠᱷᱟᱱ ᱱᱟᱞᱟᱠᱚᱪᱟ ᱟᱛᱳ᱾ ᱟᱨ ᱱᱚᱣᱟ ᱟᱛᱳ ᱫᱚ ᱟᱡᱳᱫᱤᱭᱟᱹ ᱵᱩᱨᱩ ᱥᱩᱨ ᱥᱩᱯᱩᱨ ᱨᱮ ᱢᱮᱱᱟᱜ ᱮᱠᱟᱞ᱾ ᱪᱚᱞᱚ ᱮᱱᱠᱷᱟᱱ ᱚᱱᱟ ᱜᱟᱞᱢᱟᱨᱟᱣ ᱴᱟᱺᱰᱤ ᱥᱮᱫ ᱵᱚᱱ ᱪᱟᱞᱟᱣ ᱞᱮᱱ ᱜᱮ, ᱧᱮᱞᱟᱵᱚᱱ, ᱟᱸᱡᱚᱢᱟᱵᱚᱱ ᱪᱮᱫ ᱠᱚ ᱜᱟᱞᱢᱟᱨᱟᱣ ᱦᱩᱭᱱᱟ᱾ ᱟᱫᱚ ᱚᱱᱟ ᱠᱷᱟᱹᱛᱤᱨ ᱛᱮ ᱟᱞᱮᱭᱟᱜ ᱢᱮᱱ ᱡᱮ, ᱡᱮᱦᱮᱛᱩ ᱥᱚᱨᱠᱟᱨ ᱛᱚ ᱟᱨ ᱦᱤᱥᱟᱹᱵ ᱮ ᱩᱫᱩᱜ ᱮᱫᱟ ᱥᱮ, ᱡᱮ ᱤᱧ ᱫᱚ ᱥᱟᱱᱛᱟᱲᱤ ᱧᱩᱛᱩᱢ ᱛᱮ ᱱᱩᱱᱟᱹᱜ ᱴᱟᱠᱟᱧ ᱠᱷᱚᱨᱪᱟᱭᱮᱫᱟ, ᱠᱤᱱᱛᱩ ᱟᱵᱚ ᱫᱚ ᱦᱟᱸᱜ ᱪᱤᱠᱟᱹᱜ ᱠᱟᱱᱟ, ᱟᱵᱚ ᱴᱷᱮᱱ ᱚᱱᱟ ᱥᱩᱨ ᱥᱩᱯᱩᱨ ᱨᱮ ᱵᱟᱵᱚᱱ ᱧᱮᱞ ᱟᱠᱟᱫ ᱛᱮ, ᱟᱵᱚ ᱴᱷᱮᱱ ᱚᱱᱟ ᱯᱟᱹᱛᱭᱟᱹᱣ ᱵᱷᱚᱨᱥᱟ ᱟᱹᱣᱨᱤ ᱥᱮᱴᱮᱨᱚᱜ ᱛᱮ ᱟᱵᱚ ᱫᱚᱵᱚᱱ ᱞᱟᱹᱭᱫᱟ, ᱦᱮᱸ ᱪᱚᱝ, ᱥᱟᱱᱛᱟᱲᱤ ᱛᱮ ᱯᱟᱲᱦᱟᱣ ᱠᱟᱛᱮ ᱪᱮᱫ ᱦᱩᱭᱩᱜᱼᱟ? ᱦᱮᱸ ᱥᱮ? ᱠᱤᱱᱛᱩ ᱟᱵᱚ ᱮᱠᱢᱟᱛᱨᱚ ᱵᱟᱝᱞᱟ ᱨᱮᱜᱮ PSC ᱨᱮ ᱥᱟᱱᱛᱟᱲᱤ ᱥᱟᱵᱡᱮᱠᱴ ᱫᱚᱦᱚ ᱠᱟᱛᱮ, ᱞᱮᱝᱜᱩᱭᱮᱡᱽ ᱫᱚᱦᱚ ᱠᱟᱛᱮ ᱪᱟᱹᱠᱨᱤ ᱯᱚᱨᱤᱠᱠᱷᱟ ᱠᱚ ᱮᱢᱮᱫ ᱛᱟᱵᱚᱱᱟ᱾ ᱚᱠᱟ ᱟᱵᱚ ᱡᱷᱟᱲᱠᱷᱚᱸᱰ ᱨᱮᱦᱚᱸ ᱵᱟᱹᱱᱩᱜᱼᱟ, ᱩᱲᱤᱥᱥᱟ ᱨᱮᱦᱚᱸ ᱵᱟᱹᱱᱩᱜᱼᱟ᱾ ᱪᱤᱱᱛᱟᱹ ᱵᱷᱟᱵᱽᱱᱟ ᱞᱮᱫᱟ᱾ ᱚᱱᱟ ᱦᱚᱛᱮᱡ ᱛᱮ ᱟᱵᱚᱣᱟᱜ ᱱᱚᱰᱮ ᱵᱮᱝᱜᱚᱞ ᱛᱮ ᱥᱟᱨᱟᱫᱤᱱ ᱯᱨᱟᱭ ᱡᱚᱠᱷᱚᱱ ᱦᱤᱡᱩᱜ ᱠᱟᱱ ᱛᱟᱦᱮᱱᱟ, ᱠᱚᱢ ᱥᱮ ᱠᱚᱢ 2 ᱢᱟᱥ, 2.5 ᱢᱟᱥ ᱛᱚᱠ ᱠᱚ ᱱᱚᱰᱮ ᱛᱟᱦᱮᱱ ᱠᱟᱱ ᱛᱟᱦᱮᱱᱟ᱾ ᱥᱚᱵ ᱪᱟᱭᱛᱮ ᱵᱮᱥᱤ ᱠᱚ ᱟᱸᱡᱚᱢᱮᱫ ᱛᱟᱦᱮᱱᱟ᱾ ᱡᱚᱠᱷᱚᱱ ᱠᱮᱱᱫᱽᱵᱚᱱᱟ ᱰᱟᱹᱦᱤ ᱨᱮ 1979 ᱥᱟᱞ ᱨᱮ ᱩᱱᱤ ᱡᱚᱠᱷᱚᱱ ᱛᱟᱢᱟ ᱯᱟᱴᱟ ᱠᱚ ᱮᱢᱟᱫᱮᱭᱟ, ᱮᱠᱵᱟᱨᱮ ᱮᱛᱚ ᱦᱚᱲ, ᱢᱟᱱᱮ ᱫᱷᱟᱨᱚᱱᱟᱨ ᱵᱟᱭᱨᱮ᱾ ᱠᱳᱞᱠᱟᱛᱟ ᱵᱩᱠ ᱨᱮ ᱩᱱ ᱥᱚᱢᱚᱭ ᱴᱨᱮᱱ ᱨᱮ ᱦᱚᱲ ᱚᱠᱚᱭ ᱜᱮ ᱵᱟᱠᱚ ᱫᱮᱡᱚᱜ ᱠᱟᱱ ᱛᱟᱦᱮᱱᱟ ᱵᱚᱛᱚᱨ ᱛᱮ᱾ ᱩᱱ ᱚᱠᱛᱚ ᱨᱮ WBCS, ᱦᱮᱸ, ᱱᱚᱣᱟ ᱦᱚᱸ ᱠᱤᱱᱛᱩ ᱟᱵᱚ ᱥᱟᱱᱛᱟᱲᱤ ᱢᱤᱰᱤᱭᱟᱢ ᱛᱮᱦᱚᱸ ᱯᱩᱨᱟᱹ ᱠᱚᱥᱪᱟᱱ ᱛᱟᱦᱮᱱ ᱠᱟᱱᱟ, ᱡᱟᱦᱟᱸ ᱴᱳᱴᱟᱞ ᱥᱟᱱᱛᱟᱲᱤ ᱨᱮᱱ ᱟᱨ ᱥᱟᱱᱛᱟᱲᱤ ᱞᱮᱝᱜᱩᱭᱮᱡᱽ ᱠᱟᱛᱮ ᱢᱟ ᱛᱟᱦᱮᱱ ᱠᱟᱱ ᱜᱮ᱾ ᱛᱟᱦᱚᱞᱮ ᱚᱥᱩᱵᱤᱫᱷᱟ ᱫᱚ ᱟᱵᱚ ᱵᱟᱹᱱᱩᱜ ᱛᱟᱵᱚᱱᱟ᱾ ᱥᱩᱫᱷᱩ ᱥᱩᱫᱷᱩᱢᱟᱛᱨᱚ ᱪᱤᱠᱟᱹᱜ ᱠᱟᱱᱟ, ᱩᱱᱤᱧ ᱢᱮᱱ ᱠᱮᱫ, ᱵᱷᱟᱨᱚᱛ ᱥᱚᱨᱠᱟᱨ ᱨᱮᱱ ᱡᱩᱫᱤ 22ᱴᱤ ᱦᱚᱯᱚᱱ ᱨᱮᱱ ᱢᱤᱫᱴᱮᱡ ᱮᱠᱡᱟᱢᱯᱮᱞ ᱞᱮᱠᱟᱧ ᱞᱟᱹᱭ ᱟᱯᱮ ᱠᱟᱱᱟ᱾ ᱱᱚᱜᱼᱚᱭ ᱡᱮ ᱟᱵᱚᱣᱟᱜ ᱡᱚᱱᱚᱱᱤ ᱥᱩᱨᱚᱠᱠᱷᱟ ᱨᱮ ᱟᱵᱚ ᱧᱮᱞ ᱯᱮ, ᱡᱟᱦᱟᱸᱭ ᱟᱵᱚᱨᱮᱱ ᱠᱩᱠᱷᱤ ᱨᱮ, ᱢᱟᱱᱮ ᱢᱤᱫ ᱪᱟᱸᱫᱚ, ᱢᱟᱱᱮ ᱢᱤᱫ ᱫᱤᱱᱮ ᱦᱩᱭᱩᱜ ᱠᱟᱱᱟ ᱠᱩᱠᱷᱤ ᱨᱮ, ᱩᱱ ᱠᱷᱚᱱ ᱥᱚᱨᱠᱟᱨ ᱠᱤᱱᱛᱩ ᱟᱵᱚ ᱫᱮᱠᱷᱵᱷᱟᱞᱮᱫ ᱠᱚᱣᱟ ᱠᱚ᱾ ᱡᱟᱦᱟᱸᱭ ᱠᱟᱱᱟᱭ ᱟᱯᱟᱛ ᱛᱮᱫ, ᱩᱱᱤ ᱠᱤᱱᱛᱩ ᱪᱮᱫ ᱪᱮᱫ ᱪᱤᱠᱟᱹᱭᱮᱫᱟ ᱟᱡ ᱜᱮ ᱵᱟᱭ ᱵᱟᱲᱟᱭᱟ᱾ ᱚᱛᱷᱚᱪᱚ ᱩᱱᱤ ᱪᱤᱠᱟ ᱠᱟᱛᱮ ᱜᱤᱫᱽᱨᱟᱹᱭ ᱵᱷᱩᱢᱤᱥᱴᱚᱜᱼᱟ, ᱠᱤᱱᱛᱩ ᱥᱚᱨᱠᱟᱨ ᱯᱩᱨᱟᱹᱯᱩᱨᱤ ᱫᱟᱭᱤᱛᱛᱚᱭ ᱦᱟᱛᱟᱣ ᱮᱫᱟ᱾ ᱮᱵᱟᱨ 14 ᱵᱚᱪᱷᱚᱨ, ᱮᱵᱟᱨ ᱵᱷᱩᱢᱤᱥᱴᱚ ᱠᱷᱚᱱ 14 ᱵᱚᱪᱷᱚᱨ ᱛᱚᱠ ᱠᱚ ᱦᱟᱛᱟᱣ ᱮᱫᱟ᱾ ᱠᱤᱱᱛᱩ ᱠᱤᱪᱷᱩ ᱠᱤᱪᱷᱩ ᱟᱵᱚ ᱵᱚᱱ ᱜᱟᱨᱡᱮᱱ ᱵᱚᱱ ᱧᱮᱞ ᱠᱟᱜ ᱠᱚᱣᱟ, ᱚᱠᱟᱨᱮ ᱪᱮᱫ ᱪᱤᱠᱟ ᱠᱟᱛᱮ ᱜᱤᱫᱽᱨᱟᱹᱭ ᱦᱟᱨᱟ ᱵᱩᱨᱩᱜ ᱠᱟᱱᱟ, ᱵᱟᱝ ᱪᱤᱠᱟᱹᱜ ᱠᱟᱱᱟ, ᱪᱤᱠᱟ ᱠᱟᱛᱮ ᱵᱷᱩᱢᱤᱥᱴᱚᱜᱼᱟᱭ, ᱚᱱᱟ ᱠᱳᱱᱳ ᱪᱤᱱᱛᱟᱹ ᱵᱟᱹᱱᱩᱜᱼᱟ᱾ ᱱᱤᱛᱚᱜ ᱵᱚᱨᱛᱚᱢᱟᱱ ᱯᱚᱨᱤᱥᱛᱷᱤᱛᱤ ᱨᱳᱜᱽ ᱵᱤᱜᱷᱤᱱ ᱨᱮᱱᱟᱜ ᱞᱟᱦᱟᱛᱮ ᱞᱮᱠᱟᱱ ᱪᱤᱱᱛᱟᱹ ᱞᱮᱠᱷᱟᱡ ᱵᱟᱝ ᱦᱩᱭᱩᱜᱼᱟ᱾ ᱟᱵᱚ ᱚᱱᱟ ᱠᱚ ᱢᱟᱫᱽᱫᱷᱚᱢ ᱛᱮ ᱱᱚᱜᱼᱚᱭ ᱡᱮ ᱦᱩᱭᱩᱜ ᱠᱟᱱᱟ, ᱢᱤᱫᱴᱮᱱ ᱡᱚᱛᱚ ᱠᱤᱪᱷᱩ ᱴᱷᱤᱠᱟᱹᱭ ᱦᱟᱛᱟᱣ ᱮᱫᱟ᱾ ᱤᱧ ᱛᱚᱧ ᱢᱮᱱᱫᱟ, ᱵᱮᱥᱤᱨ ᱵᱷᱟᱜᱽ ᱟᱵᱚ ᱧᱮᱞ ᱢᱮ, ᱟᱵᱚ ᱡᱟᱦᱟᱸ ᱛᱤᱱᱟᱹᱜ ᱵᱟᱵᱟ ᱦᱚᱲ ᱢᱮᱱᱟᱜ ᱵᱚᱱᱟ, ᱵᱤᱞ ᱨᱮ ᱱᱚᱣᱟ ᱠᱚ ᱟᱨᱮ ᱟᱠᱟᱫᱟ ᱡᱮ ᱪᱤᱠᱟ ᱠᱟᱛᱮ ᱱᱚᱰᱮ ᱥᱠᱩᱞ ᱵᱮᱱᱟᱜᱼᱟ, ᱪᱤᱠᱟ ᱠᱟᱛᱮ ᱢᱤᱫᱴᱮᱱ ᱢᱟᱱᱮ ᱚᱱᱟ ᱤᱭᱟᱹ ᱥᱠᱩᱞ ᱪᱮᱛᱟᱱ ᱥᱮᱱ ᱪᱟᱞᱟᱜᱼᱟ, ᱚᱱᱟ ᱢᱤᱫᱴᱮᱱ ᱯᱷᱚᱨᱢᱮᱴ ᱟᱠᱟᱨ ᱛᱮ ᱡᱚᱛᱚ ᱠᱚ ᱤᱭᱟᱹ ᱟᱠᱟᱫᱟ᱾ ᱟᱫᱚ ᱚᱱᱟ ᱡᱩᱫᱤ ᱵᱟᱢ ᱦᱟᱛᱟᱣ ᱫᱟᱲᱮᱭᱟᱜᱼᱟ, ᱚᱠᱚᱭ ᱪᱤᱠᱟ ᱢᱮᱭᱟ? ᱱᱚᱣᱟ ᱠᱚᱫᱚ ᱞᱟᱹᱲᱦᱟᱹᱭ ᱠᱟᱛᱮ ᱦᱟᱛᱟᱣ ᱦᱩᱭᱩᱜᱼᱟ᱾ ᱱᱚᱜᱼᱚᱭ ᱥᱚᱝᱵᱤᱫᱷᱟᱱ ᱨᱮ ᱡᱚᱛᱚ ᱟᱵᱚᱣᱟᱜ ᱚᱫᱷᱤᱠᱟᱨ ᱢᱮᱱᱟᱜᱼᱟ, ᱮᱱᱛᱮ ᱨᱮᱦᱚᱸ ᱟᱵᱚ ᱡᱚᱛᱚ ᱞᱟᱹᱲᱦᱟᱹᱭ ᱞᱟᱜᱟᱣ ᱵᱚᱱᱟ᱾ ᱱᱚᱜᱼᱚᱭ ᱡᱮ ᱟᱵᱚᱣᱟᱜ ᱯᱷᱮᱠ ST, ᱱᱚᱜᱼᱚᱭ ᱡᱚᱛᱚ ᱥᱮᱫ ᱛᱮᱠᱚ ᱮᱲᱮᱭᱮᱫ ᱵᱚᱱᱟ ᱟᱵᱚ᱾ ᱟᱵᱚ ᱱᱚᱛᱮ ᱵᱚᱱ ᱢᱮᱱᱫᱟ ᱵᱟᱝᱞᱟ ᱛᱮᱫᱚ ᱟᱵᱚᱣᱟᱜ ᱥᱟᱱᱛᱟᱞᱤ ᱵᱷᱟᱥᱟ 8 ᱥᱤᱰᱩᱞ ᱟᱠᱟᱱᱟ᱾ ᱟᱨ ᱚᱱᱠᱟ ᱞᱮᱠᱟᱛᱮ 2008 ᱠᱷᱚᱱ ᱟᱵᱚ ᱯᱚᱥᱪᱤᱢ ᱵᱚᱝᱜᱚ ᱨᱮ ᱥᱟᱱᱛᱟᱲᱤ ᱢᱤᱰᱤᱭᱟᱢ ᱛᱮ ᱯᱟᱲᱦᱟᱣ ᱪᱟᱹᱞᱩᱜ ᱠᱟᱱᱟ᱾ ᱟᱫᱚ ᱚᱱᱠᱟ ᱜᱮ ᱱᱚᱣᱟ ᱱᱟᱞᱦᱟᱠᱚᱪᱟ ᱟᱛᱳ ᱨᱮ ᱥᱮ ᱱᱚᱣᱟ ᱯᱟᱥᱟᱯᱟᱥᱤ ᱡᱟᱦᱟᱸ ᱛᱤᱱᱟᱹᱜ ᱟᱛᱳ ᱢᱮᱱᱟᱜᱼᱟ, ᱱᱚᱣᱟ ᱵᱟᱲᱚ ᱟᱡᱟᱨᱟ ᱥᱮ ᱱᱚᱝᱠᱟ ᱟᱨᱚ ᱠᱤᱪᱷᱩ ᱠᱤᱪᱷᱩ ᱟᱛᱳ ᱢᱮᱱᱟᱜᱼᱟ, ᱛᱚ ᱱᱚᱣᱟ ᱠᱚ ᱟᱛᱳ ᱨᱮ ᱥᱟᱱᱛᱟᱲᱤ ᱯᱮᱨᱟ ᱴᱤᱪᱟᱨ ᱯᱨᱚᱛᱛᱮᱠᱴᱤ ᱥᱠᱩᱞ ᱨᱮ ᱟᱵᱚ ᱱᱚᱣᱟ ᱠᱚᱨᱮ ᱢᱮᱱᱟᱜ ᱟᱠᱟᱫ ᱠᱚᱣᱟ, ᱱᱚᱣᱟ ᱡᱟᱦᱟᱸ ᱛᱤᱱᱟᱹᱜ ᱡᱚᱝᱜᱚᱞ ᱢᱚᱦᱚᱞ ᱮᱨᱤᱭᱟ ᱨᱮ᱾ ᱟᱫᱚ ᱱᱚᱣᱟ ᱠᱚᱨᱮ ᱚᱱᱟ ᱥᱟᱱᱛᱟᱲᱤ ᱢᱤᱰᱤᱭᱟᱢ ᱫᱚ ᱯᱟᱲᱦᱟᱣ ᱵᱟᱝ ᱪᱟᱹᱞᱩᱜ ᱠᱟᱱᱟ᱾ ᱟᱫᱚ ᱪᱤᱠᱟ ᱠᱟᱛᱮᱫ ᱯᱟᱲᱦᱟᱣ ᱱᱚᱰᱮ ᱜᱟᱱᱚᱜᱼᱟ, ᱪᱮᱫ ᱞᱮᱠᱟ ᱥᱤᱥᱴᱮᱢ ᱠᱟᱛᱮ ᱟᱵᱚ ᱵᱚᱱ ᱯᱟᱲᱦᱟᱣ ᱞᱮᱠᱷᱟᱱ ᱟᱵᱚ ᱥᱟᱱᱛᱟᱲᱤ ᱢᱤᱰᱤᱭᱟᱢ ᱨᱮᱱ ᱟᱵᱚᱨᱮᱱ ᱵᱟᱹᱵᱩ ᱢᱟᱹᱭ ᱠᱚᱵᱚᱱ ᱱᱚᱰᱮ ᱵᱚᱱ ᱯᱟᱲᱦᱟᱣ ᱦᱚᱪᱚ ᱫᱟᱲᱮᱭᱟᱠᱚᱣᱟ, ᱚᱱᱟᱜᱮ ᱢᱤᱫᱴᱮᱱ ᱢᱳᱴᱤᱵᱷᱮᱥᱚᱱ ᱜᱟᱞᱢᱟᱨᱟᱣ ᱱᱚᱰᱮ ᱱᱚᱣᱟ ᱟᱛᱳ ᱠᱚᱨᱮᱱ ᱥᱟᱱᱟᱢ ᱜᱟᱨᱡᱮᱱ ᱦᱚᱦᱚ ᱠᱟᱛᱮ ᱛᱮᱦᱮᱧ ᱱᱚᱰᱮ ᱞᱮ ᱜᱟᱞᱢᱟᱨᱟᱣ ᱠᱮᱫᱟ ᱡᱮ ᱩᱱᱫᱤᱱ ᱫᱚ ᱱᱚᱝᱠᱟ ᱠᱚ ᱵᱩᱡᱮᱫ ᱛᱟᱦᱮᱱᱟ, ᱡᱮᱦᱮᱛᱩ ᱥᱟᱱᱛᱟᱲᱤ ᱯᱮᱨᱟ ᱴᱤᱪᱟᱨ ᱢᱮᱱᱟᱜ ᱟᱠᱟᱫ ᱠᱚ ᱛᱟᱞᱮᱭᱟ, ᱛᱟᱦᱞᱮ ᱥᱟᱱᱛᱟᱲᱤ ᱫᱚ ᱪᱮᱫᱟᱜ ᱵᱟᱠᱚ ᱯᱟᱲᱦᱟᱣᱮᱫ ᱠᱚᱣᱟ? ᱟᱫᱚ ᱱᱚᱰᱮ ᱢᱮᱱ ᱦᱩᱭᱱᱟ, ᱟᱯᱮ ᱨᱮᱱ ᱡᱩᱫᱤ ᱜᱤᱫᱽᱨᱟᱹ ᱠᱚ ᱱᱚᱰᱮ ᱥᱟᱱᱛᱟᱲᱤ ᱛᱮᱯᱮ ᱯᱟᱲᱦᱟᱣ ᱠᱚᱣᱟ, ᱛᱟᱦᱞᱮ ᱯᱨᱤ ᱯᱨᱟᱭᱢᱟᱨᱤ ᱡᱚᱠᱷᱚᱱ ᱯᱮ ᱵᱷᱚᱨᱛᱤ ᱠᱚᱣᱟ ᱥᱮ ᱡᱟᱦᱟᱸᱭ ᱠᱚᱨᱮ 2 ᱠᱚᱨᱮ ᱢᱮᱱᱟᱜ ᱠᱚᱣᱟ, ᱩᱱᱠᱩ ᱞᱟᱹᱜᱤᱫ ᱛᱮ ᱢᱤᱫᱴᱮᱱ ᱩᱱᱠᱩ ᱢᱮᱱ ᱦᱩᱭᱩᱜᱼᱟ ᱡᱮ ᱤᱧ ᱨᱮᱱ ᱜᱤᱫᱽᱨᱟᱹ ᱱᱮᱥ ᱠᱷᱚᱱ ᱫᱚ ᱥᱟᱱᱛᱟᱲᱤ ᱛᱤᱧ ᱯᱟᱲᱦᱟᱣᱮᱭᱟ, ᱥᱟᱱᱛᱟᱲᱤ ᱢᱤᱰᱤᱭᱟᱢ ᱛᱮ ᱪᱟᱞᱟᱜᱼᱟ᱾ ᱛᱟᱦᱞᱮ ᱱᱚᱜᱼᱚ ᱱᱚᱣᱟ ᱵᱟᱝ ᱵᱩᱡᱽ ᱠᱷᱟᱹᱛᱤᱨ ᱛᱮ ᱱᱚᱝᱠᱟ ᱠᱚ ᱯᱟᱲᱦᱟᱜ ᱠᱟᱱᱟ᱾ ᱚᱠᱚᱭ ᱦᱚᱭᱛᱳ ᱚᱱᱠᱟᱭ ᱵᱩᱡᱽ ᱮᱫᱟᱭ ᱡᱮ ᱤᱧ ᱨᱮᱱ ᱜᱤᱫᱽᱨᱟᱹ ᱥᱟᱱᱛᱟᱞᱤ ᱢᱤᱰᱤᱭᱟᱢ ᱛᱮ ᱯᱟᱲᱦᱟᱜᱼᱟ, ᱡᱟᱦᱟᱸ ᱠᱚᱨᱮ ᱥᱟᱱᱛᱟᱞᱤ ᱦᱟᱭ ᱥᱠᱩᱞ ᱦᱮᱱᱟᱜᱼᱟ ᱚᱱᱟ ᱠᱚᱨᱮ ᱠᱚ ᱵᱷᱚᱨᱛᱤ ᱠᱟᱱᱟ, ᱵᱟᱫ ᱵᱟᱹᱠᱤ ᱥᱟᱱᱛᱟᱞᱤ ᱢᱤᱰᱤᱭᱟᱢ ᱵᱟᱫ ᱠᱟᱛᱮ ᱱᱚᱣᱟ ᱚᱱᱟ ᱵᱟᱝᱞᱟ ᱢᱤᱰᱤᱭᱟᱢ ᱨᱮᱠᱚ ᱵᱷᱚᱨᱛᱤᱜ ᱠᱟᱱᱟ᱾ ᱟᱫᱚ ᱡᱩᱫᱤ ᱮᱠᱵᱟᱨ ᱥᱮᱯᱟᱨᱮᱴ, ᱡᱩᱫᱤ ᱯᱨᱤ ᱯᱨᱟᱭᱢᱟᱨᱤ ᱠᱷᱚᱱ ᱥᱮ 1, 2 ᱠᱷᱚᱱ ᱡᱩᱫᱤ ᱮᱠᱵᱟᱨ ᱥᱮᱯᱟᱨᱮᱴ ᱟᱞᱟᱫᱟ ᱵᱷᱟᱵᱽᱛᱮ ᱨᱮᱡᱤᱥᱴᱟᱨ ᱠᱟᱛᱮ ᱡᱩᱫᱤ ᱯᱟᱲᱦᱟᱜᱼᱟ, ᱛᱟᱦᱚᱞᱮ ᱟᱵᱚ ᱢᱤᱫᱴᱮᱱ ᱥᱚᱨᱠᱟᱨ ᱴᱷᱮᱱ ᱪᱟᱯ ᱵᱚᱱ ᱮᱢ ᱫᱟᱲᱮᱭᱟᱜᱼᱟ ᱡᱮ ᱱᱚᱰᱮ ᱵᱟᱨᱭᱟ ᱯᱮᱭᱟ ᱥᱠᱩᱞ ᱨᱮ ᱱᱮᱥ 24 ᱠᱷᱚᱱ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱩᱱᱠᱩ ᱡᱟᱛᱮ ᱱᱚᱰᱮ ᱱᱚᱣᱟ ᱯᱟᱥᱟᱯᱟᱥᱤ ᱨᱮ ᱢᱤᱫᱴᱮᱱ ᱡᱩᱱᱤᱭᱟᱨ ᱥᱟᱱᱛᱟᱲ ᱢᱤᱰᱤᱭᱟᱢ ᱦᱟᱭ ᱥᱠᱩᱞ ᱪᱟᱹᱞᱩᱜ ᱢᱟ᱾ ᱛᱟᱦᱚᱞᱮ ᱚᱱᱟ ᱞᱟᱹᱜᱤᱫ ᱦᱚᱸ ᱥᱚᱨᱠᱟᱨ ᱟᱵᱚ ᱵᱚᱱ ᱵᱚᱲᱦᱮ ᱦᱚᱪᱚ ᱫᱟᱲᱮᱭᱟᱭᱟ᱾ ᱟᱵᱚ ᱠᱚᱢ ᱥᱮ ᱠᱚᱢ ᱱᱚᱰᱮ ᱡᱩᱫᱤ ᱚᱱᱠᱟᱱ ᱟᱵᱚ ᱚᱱᱠᱟᱱ ᱵᱮᱠᱛᱤᱛᱛᱚ ᱢᱮᱱᱟᱜ ᱠᱚᱣᱟ, ᱡᱟᱦᱟᱸᱭ ᱡᱟᱭᱜᱟ ᱢᱮᱱᱟᱜᱼᱟ ᱚᱱᱠᱟᱱ ᱯᱟᱥᱟᱯᱟᱥᱤ, ᱩᱱᱤ ᱡᱟᱭᱜᱟ ᱨᱮᱡᱤᱥᱴᱨᱤ ᱠᱟᱛᱮᱫ ᱚᱸᱰᱮ ᱟᱵᱚ ᱥᱟᱱᱛᱟᱞᱤ ᱢᱤᱰᱤᱭᱟᱢ ᱡᱩᱱᱤᱭᱟᱨ ᱦᱟᱭ ᱥᱠᱩᱞ ᱵᱚᱱ ᱠᱷᱩᱞᱟᱹᱣ ᱫᱟᱲᱮᱭᱟᱜᱼᱟ᱾ ᱡᱩᱫᱤ ᱚᱱᱠᱟᱱ ᱡᱟᱭᱜᱟ ᱵᱟᱹᱱᱩᱜᱼᱟ, ᱱᱚᱰᱮ ᱡᱟᱦᱟᱸᱭ ᱚᱸᱰᱮ ᱯᱚᱧᱪᱟᱭᱮᱛ ᱥᱚᱢᱤᱛᱤ ᱡᱟᱦᱟᱸᱭ ᱜᱮ ᱢᱮᱱᱟᱜ ᱠᱚᱣᱟ, ᱩᱱᱠᱩ ᱟᱵᱚ ᱥᱚᱨᱠᱟᱨᱤ ᱦᱚᱲ, ᱩᱱᱠᱩ ᱴᱷᱮᱱ ᱠᱚ ᱨᱟᱜ ᱨᱚᱫᱚᱱᱟ ᱡᱮ ᱱᱚᱜᱼᱚ ᱱᱚᱣᱟ ᱡᱟᱦᱟᱸ ᱵᱷᱮᱥᱴ ᱞᱮᱱᱰ ᱠᱟᱱᱟ, ᱱᱚᱣᱟ ᱟᱞᱮ ᱥᱠᱩᱞ ᱧᱩᱛᱩᱢ ᱛᱮ ᱮᱢᱟ ᱞᱮᱯᱮ, ᱟᱞᱮ ᱚᱸᱰᱮ ᱜᱮ ᱢᱤᱫᱴᱮᱱ ᱡᱩᱱᱤᱭᱟᱨ ᱦᱟᱭ ᱥᱠᱩᱞ ᱞᱮ ᱵᱮᱱᱟᱣ ᱫᱟᱲᱮᱭᱟᱜᱼᱟ᱾